ᱡᱚᱦᱟᱨ ᱜᱮ ᱥᱟᱱᱟᱢ ᱠᱚ, ᱛᱮᱦᱮᱧᱟᱜ ᱱᱟᱣᱟ ᱵᱷᱤᱰᱤᱭᱳ ᱨᱮ ᱯᱮ ᱥᱟᱹᱜᱩᱱ ᱫᱟᱨᱟᱢ᱾ ᱛᱮᱦᱮᱧᱟᱜ ᱵᱷᱤᱰᱤᱭᱳ ᱨᱮᱫᱚ ᱵᱚᱱ ᱧᱮᱞᱟ ᱢᱟᱱᱤᱠ ᱨᱟᱢ ᱦᱟᱸᱥᱫᱟ ᱦᱟᱜ ᱡᱤᱭᱚᱱ ᱪᱩᱨᱤᱛ᱾ ᱛᱟᱦᱚᱞᱮ ᱪᱚᱞᱚ ᱠᱚᱥᱪᱮᱱ ᱥᱮᱱ ᱜᱮᱵᱚᱱ ᱢᱟᱲᱟᱝᱚᱜᱼᱟ᱾ ᱠᱩᱠᱞᱤ, ᱢᱟᱱᱤᱠ ᱨᱟᱢ ᱦᱟᱸᱥᱫᱟ ᱦᱟᱜ ᱡᱤᱭᱚᱱ ᱪᱩᱨᱤᱛ ᱠᱷᱟᱴᱚ ᱢᱟᱪᱷᱟᱛᱮ ᱚᱞ ᱢᱮ᱾ ᱛᱮᱞᱟ, ᱟᱹᱰᱤ ᱦᱚᱲ ᱚᱱᱠᱟ ᱢᱮᱱᱟᱜ ᱠᱚᱣᱟ ᱡᱟᱦᱟᱸᱭ ᱚᱲᱟᱜ ᱨᱮᱭᱟᱜ ᱡᱟᱸᱡᱟᱞ ᱠᱟᱢᱠᱟᱡᱽ ᱨᱮᱱᱟᱜ ᱵᱳᱡᱽ ᱠᱷᱟᱹᱛᱤᱨ ᱚᱱᱛᱚᱨ ᱨᱮᱱᱟᱜ ᱦᱩᱱᱟᱹᱨ ᱵᱟᱝᱵᱚᱱ ᱩᱫᱩᱜ ᱫᱟᱲᱮᱭᱟᱜᱼᱟ᱾ ᱛᱟᱠ ᱧᱟᱢ ᱠᱟᱛᱮ ᱫᱚ ᱤᱠᱷᱟᱹᱱ ᱚᱱᱟ ᱯᱷᱩᱴᱟᱹᱣ ᱩᱰᱩᱠᱚᱜ ᱜᱮᱭᱟ᱾ ᱚᱱᱠᱟᱱ ᱜᱚᱢᱠᱮ ᱠᱟᱱᱟᱭ ᱢᱟᱱᱤᱠ ᱨᱟᱢ ᱦᱟᱸᱥᱫᱟ ᱫᱚ᱾ ᱡᱟᱱᱟᱢ ᱟᱡᱟᱜ 31/12/1928 ᱨᱮ᱾ ᱵᱟᱵᱟ ᱵᱷᱚᱜᱟᱱ ᱦᱟᱸᱥᱫᱟ ᱟᱨ ᱟᱭᱳ ᱫᱚ ᱢᱮᱨᱤ ᱯᱩᱸᱜᱤ ᱦᱟᱸᱥᱫᱟ᱾ ᱡᱟᱱᱟᱢ ᱟᱛᱳ ᱫᱚ ᱥᱤᱢᱚᱞᱰᱟᱵ, ᱯᱳᱥᱴ ᱯᱟᱸᱪᱠᱟᱴᱷᱤᱭᱟᱹ, ᱵᱷᱟᱭᱟ ᱵᱟᱦᱨᱮᱴ, ᱡᱤᱞᱟ ᱥᱟᱦᱮᱵᱽᱜᱚᱸᱡᱽ, ᱡᱷᱟᱲᱠᱷᱚᱸᱰ᱾ ST ᱮᱠᱡᱟᱵᱷᱤᱭᱟᱨ ᱠᱚᱞᱮᱡᱽ, ᱨᱟᱸᱪᱤ ᱠᱷᱚᱱ BA ᱯᱟᱥ ᱠᱟᱛᱮ ᱢᱟᱪᱮᱫ ᱞᱮᱠᱟᱛᱮ ᱠᱟᱹᱢᱤ ᱠᱟᱱ ᱛᱟᱦᱮᱸᱫ᱾ ᱱᱤᱛᱚᱜ ᱫᱚ ᱡᱤᱨᱟᱹᱣ ᱟᱠᱟᱱᱟᱭ᱾ ᱯᱚᱛᱚᱵ ᱞᱮᱠᱟᱛᱮ ᱢᱤᱫᱴᱟᱝ ᱥᱩᱢᱩᱝ ᱜᱮᱛᱟᱭᱟ, ᱠᱟᱨᱟᱢ ᱰᱟᱹᱨ᱾ ᱪᱷᱟᱯᱟ ᱟᱠᱟᱱᱟ 2009 ᱨᱮ᱾ ᱟᱹᱰᱤ ᱥᱮᱬᱟ ᱯᱚᱛᱚᱵ ᱠᱟᱱᱟ, 364 ᱥᱟᱦᱴᱟ ᱦᱮᱱᱟᱜ᱾ ᱱᱩᱱ ᱢᱟᱨᱟᱝ ᱠᱟᱹᱦᱱᱤ ᱯᱩᱛᱷᱤ ᱫᱚ ᱯᱟᱞᱮ ᱟᱵᱚ ᱥᱟᱶᱦᱮᱫ ᱨᱮᱫᱚ ᱚᱠᱚᱭᱟᱜ ᱦᱚᱸ ᱵᱟᱹᱱᱩᱜ ᱟᱱᱟᱝ᱾ ᱠᱟᱹᱦᱱᱤ ᱠᱚ ᱠᱟᱹᱡᱟᱜ ᱥᱟᱶ ᱟᱹᱰᱤ ᱥᱮᱬᱟ ᱥᱮᱬᱟ ᱦᱟᱜ ᱢᱮᱱᱟᱜ ᱟᱱᱟᱝ, ᱡᱮᱢᱚᱱ ᱢᱤᱢᱤᱫᱴᱟᱝ ᱠᱷᱟᱴᱚ ᱜᱟᱢᱟᱢ ᱜᱮ ᱯᱮ ᱥᱟᱦᱴᱟ ᱦᱟ, ᱚᱠᱚᱭ ᱞᱩᱛᱩᱨᱟᱜ ᱠᱷᱚᱱ ᱮᱦᱚᱵ ᱠᱟᱛᱮ 28 ᱥᱟᱦᱴᱟ ᱦᱟ, ᱪᱮᱫ ᱵᱟᱝ ᱠᱟᱹᱦᱱᱤ ᱠᱚ ᱱᱚᱣᱟ ᱨᱮ ᱢᱮᱱᱟᱜᱼᱟ᱾ ᱠᱟᱹᱦᱱᱤ ᱠᱚ ᱧᱮᱞ ᱞᱮᱠᱷᱟᱱ ᱱᱚᱣᱟ ᱛᱟᱞᱟᱛᱮ ᱠᱟᱹᱦᱱᱤ ᱥᱤᱵᱤᱞ ᱫᱚ ᱩᱱᱟᱹᱜ ᱵᱟᱭ ᱧᱟᱢᱚᱜᱼᱟ, ᱛᱚᱵᱮ ᱥᱟᱶᱛᱟ ᱨᱮᱱᱟᱜ ᱠᱟᱛᱷᱟ ᱪᱤ ᱥᱟᱶᱛᱟ ᱥᱩᱥᱟᱹᱨ ᱞᱮᱠᱟᱱ ᱠᱟᱛᱷᱟ ᱜᱮ ᱡᱟᱦᱟᱸ ᱢᱮᱱᱟᱜ ᱟᱱᱟᱝ᱾ ᱯᱚᱛᱚᱵ ᱪᱷᱟᱯᱟᱜ ᱠᱟᱱ ᱚᱠᱛᱚ ᱨᱮ ᱢᱤᱫ ᱵᱟᱨ ᱠᱟᱛᱷᱟ ᱞᱮᱠᱟᱛᱮ ᱱᱤᱨᱢᱚᱞ BK Soren ᱥᱟᱼᱥᱟᱯᱲᱟᱣᱤᱡ ᱮ ᱢᱮᱱ ᱟᱠᱟᱫᱟ, ᱩᱱᱤᱭᱟᱜ ᱠᱟᱹᱦᱱᱤ ᱠᱚᱨᱮ ᱫᱚ ᱱᱤᱪᱷᱚᱠ ᱜᱚᱞᱯᱚ ᱨᱚᱢᱚᱡᱽ ᱢᱚᱛᱚ ᱫᱚ ᱵᱟᱝ ᱛᱟᱦᱮᱱ ᱠᱟᱱᱟ, ᱵᱤᱪᱠᱚᱢ ᱢᱤᱢᱤᱫ ᱠᱟᱹᱦᱱᱤ ᱛᱟᱞᱟᱛᱮ ᱟᱭᱢᱟ ᱞᱮᱠᱟᱱᱟᱜ ᱩᱫᱤᱥ ᱠᱚᱭ ᱥᱚᱫᱚᱨ ᱟᱠᱟᱫᱟ᱾ ᱚᱱᱟ ᱯᱚᱛᱚᱵ ᱨᱮᱜᱮ ᱨᱚᱢᱮᱥ ᱪᱚᱱᱫᱨᱚ ᱵᱟᱹᱵᱩ ᱫᱚᱭ ᱢᱮᱱ ᱟᱠᱟᱫᱟ, ᱥᱟᱱᱛᱟᱲ ᱥᱚᱢᱟᱡᱽ ᱨᱮ ᱦᱩᱭ ᱤᱫᱤᱜ ᱠᱟᱱ ᱟᱹᱰᱤ ᱞᱮᱠᱟᱱ ᱜᱷᱚᱴᱚᱱᱟ ᱠᱚ ᱩᱱᱤ ᱫᱚ ᱟᱡᱟᱜ ᱚᱞᱟᱜ ᱠᱚ ᱛᱟᱞᱟᱛᱮ ᱦᱚᱲᱮ ᱵᱟᱰᱟᱭ ᱚᱪᱚᱭᱮᱫ ᱠᱚ ᱠᱟᱱᱟ᱾ ᱢᱮᱱᱛᱚ ᱠᱟᱹᱦᱱᱤ ᱛᱟᱞᱟᱛᱮ ᱥᱟᱶᱛᱟ ᱨᱮᱱᱟᱜ ᱠᱟᱛᱷᱟ ᱟᱹᱰᱤ ᱱᱟᱯᱟᱭ ᱛᱮ ᱞᱟᱹᱭ ᱟᱠᱟᱱᱟ᱾ ᱠᱟᱹᱦᱱᱤ ᱨᱮ ᱥᱮᱴᱮᱨ ᱞᱟᱹᱜᱤᱫ ᱢᱤᱢᱤᱫ ᱴᱷᱮᱫ ᱡᱟᱹᱨᱩᱲ ᱟᱱᱟᱜ ᱜᱷᱚᱴᱚᱱ ᱠᱚ ᱞᱟᱹᱭ ᱥᱟᱸᱜᱮ ᱟᱠᱟᱱᱟ᱾ ᱢᱤᱢᱤᱫ ᱴᱷᱮᱫ ᱚᱱᱠᱟ ᱜᱮ ᱟᱡᱟᱜ ᱠᱟᱛᱷᱟ ᱡᱟᱦᱟᱸ ᱜᱮᱱᱟᱜ ᱢᱮᱱ ᱥᱟᱱᱟ ᱟᱠᱟᱫᱮᱭᱟ, ᱚᱱᱟᱭ ᱢᱮᱱ ᱢᱟᱲᱟᱝ ᱟᱠᱟᱫᱟ᱾ ᱟᱨ ᱚᱱᱟ ᱠᱟᱛᱮ ᱮᱱᱟᱝ ᱠᱟᱹᱦᱱᱤ ᱫᱚᱭ ᱮᱦᱚᱵ ᱟᱠᱟᱫᱟ᱾ ᱱᱚᱣᱟ ᱢᱮᱱ ᱠᱟᱛᱮ ᱜᱷᱚᱴᱚᱱᱟ ᱫᱚ ᱛᱤᱱᱟᱹᱜ ᱠᱚᱣᱟᱜ ᱚᱱᱛᱚᱨ ᱫᱚᱭ ᱪᱤᱨᱟᱹ ᱞᱮᱫ ᱜᱮᱭᱟ, ᱢᱮᱱᱠᱷᱟᱱ ᱩᱱᱠᱩᱣᱟᱜ ᱠᱟᱛᱷᱟ ᱵᱟᱝ ᱫᱟᱢ ᱞᱮᱱᱟ᱾ ᱮᱠᱷᱮᱱ ᱱᱤᱭᱟᱹ ᱢᱮᱱ ᱠᱟᱛᱮ ᱜᱮᱠᱚ ᱛᱟᱦᱮᱸᱭᱮᱱᱟ, "ᱟᱪᱪᱷᱟ, ᱪᱟᱸᱫᱚᱭ ᱵᱤᱪᱟᱹᱨᱟ᱾" ᱥᱟᱦᱴᱟ 278, ᱚᱠᱚᱭ ᱞᱩᱛᱩᱨᱟᱜ᱾ ᱛᱚ ᱛᱚᱵᱮ ᱡᱟᱭᱦᱳᱠ, ᱱᱚᱣᱟ ᱥᱮᱬᱟ ᱢᱚᱨᱫᱷᱟ ᱯᱩᱛᱷᱤ ᱜᱮ ᱞᱟᱹᱭ ᱮᱫᱟᱭ ᱚᱱᱚᱞᱤᱭᱟᱹ ᱦᱟᱜ ᱥᱟᱶᱦᱮᱫ ᱜᱚᱨᱚᱡᱽ ᱫᱚ ᱟᱹᱰᱤ ᱰᱷᱮᱨ ᱜᱮᱭᱟ ᱢᱮᱱᱛᱮ᱾ ᱵᱷᱤᱰᱤᱭᱳ ᱫᱚ ᱱᱚᱰᱮ ᱜᱮ ᱢᱩᱪᱟᱹᱫ ᱮᱱᱟ᱾ ᱵᱷᱤᱰᱤᱭᱳ ᱢᱩᱪᱟᱹᱫ ᱫᱷᱟᱹᱵᱤᱡ ᱧᱮᱞ ᱞᱟᱹᱜᱤᱫ ᱥᱟᱱᱟᱢ ᱠᱚᱜᱮ ᱥᱟᱭ ᱥᱟᱭ ᱥᱟᱨᱦᱟᱣ᱾ ᱱᱮᱠᱥᱴ ᱰᱮ ᱟᱨᱦᱚᱸ ᱢᱤᱫᱴᱮᱱ ᱱᱟᱣᱟ ᱵᱷᱤᱰᱤᱭᱳ ᱛᱤᱧ ᱥᱮᱴᱮᱨᱚᱜᱼᱟ᱾ ᱛᱮᱦᱮᱧ ᱫᱚ ᱱᱚᱰᱮ ᱜᱤᱧ ᱢᱩᱪᱟᱹᱫᱮᱜᱼᱟ᱾ ᱥᱟᱹᱜᱩᱱ ᱡᱚᱦᱟᱨ᱾